ᱟᱱᱫᱳᱞᱚᱱ ᱛᱮᱜᱮ ᱛᱤᱥᱤᱝ ᱵᱤᱫᱷᱟᱭᱚᱠ ᱠᱚ ᱵᱟᱭ ᱠᱟᱱᱟ, ᱢᱚᱱᱛᱨᱤ ᱠᱚ ᱵᱟᱭ ᱠᱟᱱᱟ, ᱤᱱᱟᱹ ᱥᱚᱵᱮᱱ ᱵᱚ ᱟᱫᱟᱱ ᱜᱮᱭᱟ᱾ ᱮᱱᱫᱚ ᱟᱠᱚᱣᱟᱜ ᱢᱚᱱ ᱨᱮ ᱪᱤᱱᱟᱜ ᱢᱮᱱᱟᱜ, ᱮᱱᱟ ᱢᱟ ᱥᱚᱵᱮᱱ ᱦᱚᱸ ᱵᱚ ᱟᱴᱠᱟᱨᱮ ᱛᱟᱱ ᱜᱮᱭᱟ᱾ ᱨᱟᱥᱟ ᱫᱚ ᱢᱮᱱᱟᱜ ᱡᱮ ᱚᱠᱚᱭ ᱟᱠᱚ ᱢᱚᱪᱟ ᱠᱚ ᱮᱥᱮᱫ ᱠᱚ ᱛᱟᱱᱟ᱾ ᱛᱚ ᱱᱮᱱ ᱵᱷᱤᱰᱤᱭᱳ ᱢᱟᱫᱽᱫᱷᱚᱢ ᱛᱮ ᱟᱠᱚ ᱛᱟᱣ ᱠᱷᱚᱵᱚᱨ ᱢᱟ ᱵᱤᱴᱟᱣ ᱜᱮᱭᱟ᱾ ᱡᱩᱫᱤ ᱟᱯᱮ ᱵᱷᱟᱥᱟ ᱟᱱᱫᱳᱞᱚᱱ ᱧᱩᱛᱩᱢ ᱛᱮ ᱡᱩᱫᱤ ᱱᱮᱛᱟ ᱜᱮ ᱵᱟᱭ ᱤᱱᱛᱤᱭᱟ ᱛᱟᱭ ᱠᱤᱱᱟ, ᱛᱚ ᱤᱱᱟᱹ ᱦᱚᱸ ᱴᱷᱤᱠ ᱜᱮᱭᱟ, ᱟᱞᱮ ᱯᱟᱭ ᱛᱮ ᱤᱥᱩ ᱤᱥᱩ ᱵᱤᱛᱤᱭᱮᱢ᱾ ᱠᱤᱱᱛᱩ ᱵᱷᱟᱥᱟ ᱤᱫᱤ ᱠᱟᱛᱮ ᱫᱚ ᱨᱟᱡᱽᱱᱤᱛᱤ ᱫᱚ ᱠᱟᱦᱚ ᱵᱟ ᱫᱚᱨᱠᱟᱨ᱾ ᱯᱩᱨᱟᱹ ᱥᱚᱢᱟᱡᱽ ᱦᱚᱸ ᱮᱱ ᱵᱷᱟᱥᱟ ᱢᱟᱱᱱᱚᱛᱟ ᱱᱟᱢᱮ ᱟᱥᱟᱛᱮ ᱟᱵᱚ ᱱᱮᱛᱟ ᱠᱟᱠᱚ ᱛᱟᱭ ᱠᱤᱱᱟ, ᱤᱱᱟ ᱢᱮᱱᱛᱮ ᱱᱮᱛᱟ ᱵᱚ ᱪᱩᱱᱟᱹᱣ ᱮᱱᱟ᱾ ᱛᱚ ᱛᱤᱥᱤᱝ ᱟᱵᱚ ᱠᱚᱢ ᱥᱮ ᱠᱚᱢ ᱵᱤᱫᱷᱟᱱ ᱥᱚᱵᱷᱟ ᱨᱮ ᱟᱯᱮᱭᱟᱜ ᱜᱮ ᱥᱚᱨᱠᱟᱨ ᱢᱮᱱᱟᱜᱼᱟ᱾ ᱛᱚ ᱥᱚᱨᱠᱟᱨ ᱞᱚ ᱡᱟᱜᱟᱨ ᱠᱮᱛᱮ ᱦᱚ ᱦᱚᱱ ᱠᱚᱣᱟᱜ ᱟᱥᱟ ᱯᱮ ᱯᱩᱨᱚᱱᱮᱭᱟ᱾ ᱵᱷᱟᱥᱟ ᱥᱤᱠᱨᱤᱛᱤ ᱠᱟᱢ ᱮᱢᱟᱞᱮᱭᱟ, ᱮᱱᱫᱮ ᱫᱚ ᱱᱮᱱ ᱦᱚ ᱦᱩᱫᱮ ᱨᱮᱱ ᱦᱚ ᱠᱚ ᱟᱢ ᱞᱚ ᱛᱮ ᱥᱟᱢᱤᱞ ᱠᱟᱠᱚ ᱛᱟᱭᱱᱟ, ᱟᱢ ᱞᱚ ᱫᱤᱝᱜᱟ ᱠᱟᱠᱚ ᱮᱢᱮᱭᱟ, ᱥᱚᱦᱚᱡᱳᱜᱽ ᱠᱟᱠᱚ ᱮᱢᱮᱭᱟ᱾ ᱚᱸᱰᱮ ᱡᱩᱫᱤ ᱟᱢ ᱦᱚ ᱵᱷᱟᱥᱟ ᱫᱤᱛᱤᱭᱚ ᱨᱟᱡᱽᱡᱚ ᱵᱷᱟᱥᱟ ᱢᱟᱱᱱᱚᱛᱟ ᱡᱩᱫᱤᱢ ᱮᱢᱟᱞᱮᱭᱟ, ᱮᱱᱫᱮ ᱫᱚ ᱱᱮᱱ ᱫᱟᱨᱟ ᱫᱟᱨᱤ ᱦᱚ ᱠᱚ ᱪᱤ ᱳᱰᱤᱥᱟ ᱥᱟᱨᱟ ᱨᱮᱱ ᱦᱚ ᱠᱚ ᱟᱢ ᱠᱚ ᱥᱚᱦᱚᱡᱳᱜᱽ ᱢᱮᱭᱟ, ᱚᱸᱰᱮ ᱫᱤᱝᱜᱟ ᱠᱚ ᱮᱢᱟ ᱢᱮᱭᱟ᱾ ᱚᱸᱰᱮ ᱟᱞᱮ ᱯᱟᱭ ᱛᱮ ᱫᱟᱹᱵᱤ ᱛᱟᱦᱮᱱ ᱛᱮᱱᱮ, ᱦᱚ ᱦᱩᱫᱮ ᱯᱮ ᱛᱮ ᱫᱟᱹᱵᱤ ᱛᱟᱦᱮᱱ ᱛᱮᱱᱮ, ᱡᱮᱛᱮᱱᱟᱜ ᱟᱵᱚ MLA MP ᱠᱚ ᱢᱮᱱᱟᱜ ᱠᱚᱣᱟ, ᱦᱚ ᱦᱩᱫᱮ ᱨᱮᱱ, ᱦᱚ ᱵᱷᱟᱥᱟ ᱨᱮᱱ ᱡᱮ ᱛᱤᱥᱤᱝ ᱟᱵᱚ ᱠᱳᱴᱟ ᱢᱮᱱᱟᱜᱼᱟ ᱢᱮᱱᱛᱮ, ST ᱠᱳᱴᱟ ᱢᱮᱱᱟᱜᱼᱟ ᱢᱮᱱᱛᱮ ᱛᱤᱥᱤᱝ ᱟᱠᱚ MLA ᱠᱟᱱᱟ, MP ᱠᱟᱱᱟ, ᱤᱱᱠᱩ ᱠᱤᱱᱛᱩ ᱞᱳᱠ ᱥᱚᱵᱷᱟ ᱚᱵᱷᱤᱡᱟᱱ ᱪᱤ ᱵᱤᱫᱷᱟᱱ ᱥᱚᱵᱷᱟ ᱚᱵᱷᱤᱡᱟᱱ ᱦᱚ ᱵᱷᱟᱥᱟ ᱞᱟᱹᱜᱤᱫ ᱠᱟᱡᱤ ᱠᱚ ᱩᱴᱷᱟᱹᱣ ᱠᱟᱱ ᱥᱚᱨᱠᱟᱨ ᱡᱚᱵᱟᱵ ᱠᱚ ᱮᱢᱟᱭ ᱠᱮ᱾ ᱚᱸᱰᱮ ᱛᱤᱥᱤᱝ ᱟᱵᱚ ᱱᱤᱠᱩ ᱯᱚᱫᱚᱡᱟᱛᱨᱟ ᱨᱮ ᱩᱵᱟ ᱛᱟᱱᱟ, ᱱᱮᱱ ᱯᱚᱫᱚᱡᱟᱛᱨᱟ ᱨᱮ ᱟᱠᱚ ᱡᱮ ᱟᱞᱮᱭᱟᱜ ᱦᱚ ᱦᱩᱫᱮ ᱨᱮᱭᱟᱜ ᱵᱷᱟᱥᱟ ᱥᱤᱠᱨᱤᱛᱤ ᱱᱟᱢᱮ ᱛᱮᱭᱟᱜ ᱫᱚᱨᱠᱟᱨ ᱢᱮᱱᱟᱜᱼᱟ᱾ ᱯᱚᱧᱡᱽ ᱨᱮ ᱟᱯᱮᱭᱟ ᱟᱯᱮᱭᱟ MLA ᱠᱚ ᱢᱮᱱᱟᱜ ᱠᱚᱣᱟ, ᱠᱤᱱᱛᱩ ᱟᱠᱚ ᱠᱟᱡᱤ ᱛᱤᱥᱤᱝ ᱢᱚᱱᱛᱨᱤ ᱠᱟᱱᱟ ᱠᱚ, ᱮᱱᱰᱤᱳ ᱠᱟᱡᱤ ᱠᱟᱠᱚ ᱮᱢᱮ ᱛᱟᱱᱟ᱾ ᱠᱤᱱᱛᱩ MLA ᱠᱤᱱ ᱚᱸᱰᱮ 12 ᱢᱮᱱᱟᱜ ᱠᱤᱱ, ᱤᱱᱠᱤᱱ ᱦᱚᱸ ᱟᱵᱚ ᱥᱩᱱᱫᱚᱨᱜᱚᱲ ᱨᱮ ᱢᱤᱫ ᱢᱮᱱᱟᱭᱟ, ᱤᱱᱤ ᱦᱚᱸ ᱠᱟᱡᱤ ᱠᱟ ᱮᱢᱮ ᱛᱟᱱᱟ᱾ ᱮᱥᱩ ᱫᱩᱠᱩ ᱜᱮᱠᱚ ᱟᱫᱟᱭ ᱛᱟᱱᱟ ᱦᱟᱜᱟ ᱚᱸᱰᱮ ᱢᱤᱥᱤ ᱠᱚ᱾ ᱮᱱᱰᱮ ᱫᱚ ᱛᱤᱥᱤᱝ ᱟᱯᱮ ᱟᱞᱮ ᱯᱟᱭ ᱛᱮ ᱟᱨᱫᱟᱥ ᱛᱟᱦᱮᱱ ᱛᱮᱱᱮ, ᱢᱟᱨ ᱮᱱ ᱫᱚᱞ ᱨᱮᱯᱮ ᱫᱟᱭᱤ ᱠᱮᱱ ᱰᱤᱭᱳ, ᱮᱱ BJP ᱫᱚᱞ ᱨᱮᱯᱮ ᱫᱟᱭᱤ ᱠᱮᱱ ᱰᱤᱭᱳ, ᱟᱵᱚ ᱥᱚᱢᱟᱡᱽ ᱞᱟᱹᱜᱤᱫ, ᱟᱵᱚ ᱡᱟᱹᱛᱤ ᱞᱟᱹᱜᱤᱫ, ᱟᱵᱚ ᱵᱷᱟᱥᱟ ᱞᱟᱹᱜᱤᱫ ᱟᱯᱮ ᱩᱲᱩᱭ ᱛᱮᱭᱟᱜ ᱫᱚᱨᱠᱟᱨ᱾ ᱛᱤᱥᱤᱝ ᱟᱵᱚ ᱡᱟᱹᱛᱤ ᱚᱸᱰᱮ ᱵᱷᱟᱥᱟ ᱡᱩᱫᱤ ᱞᱚᱯ ᱡᱮᱱᱟ, ᱟᱯᱮ ᱢᱟᱱ ᱠᱚ ᱮᱱ ᱡᱟᱭᱜᱟ ᱨᱮ ᱠᱟᱯᱮ ᱫᱩᱵ ᱫᱟᱭᱮ, ᱮᱱ ᱡᱟᱭᱜᱟ ᱨᱮ ᱥᱤᱠᱨᱤᱛᱤ ᱠᱟᱯᱮ ᱱᱟᱢᱮᱭᱟ, ᱤᱱᱛᱟᱨ MLA MP ᱠᱟᱯᱮ ᱵᱟᱭ ᱫᱟᱭᱩᱣᱟ᱾ ᱦᱚ ᱵᱷᱟᱥᱟ ᱥᱤᱠᱨᱤᱛᱤ ᱱᱟᱢᱮ ᱫᱚᱨᱠᱟᱨᱟ᱾ ᱟᱹᱠᱤᱱ ᱠᱮᱱᱫᱨᱚ ᱨᱮᱠᱤᱱ ᱦᱤᱡᱩᱜ ᱮᱱᱟ, ᱪᱮᱱᱟᱣ ᱠᱟᱠᱤᱱ ᱠᱟᱡᱤ ᱛᱮᱱᱮ᱾ ᱱᱤᱱᱛᱟ ᱨᱮᱦᱚᱸ ᱪᱤᱢᱤᱛᱮ ᱚᱯᱳᱡᱤᱥᱚᱱ ᱨᱮᱠᱚ ᱛᱟᱦᱮᱸ ᱠᱟᱱᱟ ᱵᱤᱡᱮᱯᱤ ᱵᱟᱞᱟ ᱠᱚ, ᱮᱢᱛᱮ ᱫᱚᱠᱚ ᱠᱟᱡᱤ ᱛᱮᱱ ᱛᱟᱦᱮᱸ ᱠᱟᱱᱟ᱾ ᱟᱫᱚ ᱱᱟ ᱪᱤᱱᱛᱟᱹ ᱥᱚᱨᱠᱟᱨ ᱨᱮᱠᱚ ᱦᱤᱡᱩᱜ ᱮᱱᱟ, ᱱᱮᱱ ᱠᱟᱡᱤ ᱠᱟᱠᱚ ᱠᱟᱡᱤ ᱛᱮᱱᱮ, ᱤᱱᱟᱹ ᱜᱮ ᱥᱩ ᱫᱩᱠᱩ ᱨᱮᱭᱟᱜ ᱠᱟᱡᱤ᱾ ᱟᱫᱚ ᱟᱞᱮ ᱤᱱᱟᱹ ᱦᱚᱸᱞᱮ ᱠᱟᱡᱤ ᱛᱮᱱᱮ, ᱡᱩᱫᱤ ᱵᱤᱡᱮᱯᱤ ᱥᱚᱨᱠᱟᱨ ᱱᱤᱠᱟ ᱥᱟᱱᱟᱝ ᱛᱟᱱᱟ ᱠᱟᱧ ᱵᱟᱭᱮ ᱢᱮᱱᱮ ᱫᱚ ᱠᱟᱡᱤ ᱨᱮᱸᱜᱟ ᱦᱟᱛᱟ ᱠᱟ᱾ ᱡᱩᱫᱤ ᱠᱟᱭ ᱢᱟᱵᱩ ᱦᱚᱱ ᱠᱚ ᱥᱟᱢᱟᱜᱮ ᱯᱮ ᱱᱤᱨᱵᱟᱭ ᱛᱟᱱᱟ, ᱪᱤᱱᱟ ᱨᱮ ᱟᱵᱩ ᱱᱤᱨ ᱞᱟᱜᱟᱱᱟ? ᱮᱴᱟᱜ ᱦᱚᱨᱟ ᱠᱚᱵᱚ ᱱᱟᱢ ᱡᱚᱢᱟ ᱟᱱᱫᱳᱞᱚᱱ ᱛᱮᱭᱟ᱾ ᱡᱩᱫᱤ ᱠᱟᱭ ᱵᱟᱭᱮ ᱮᱱ ᱫᱚ ᱠᱟ ᱜᱮ ᱢᱮᱛᱟ ᱵᱩ ᱠᱮ᱾ ᱱᱮᱱᱟ ᱢᱟ ᱢᱟᱨᱟᱝ ᱠᱟᱡᱤ ᱫᱚ ᱠᱟ ᱜᱮ᱾ ᱟᱹᱞᱤᱧ ᱡᱚᱴᱤᱭᱟ ᱥᱟᱶᱭᱟ᱾ ᱟᱨᱚ ᱱᱮᱱ ᱡᱩ ᱯᱚᱫᱚᱡᱟᱛᱨᱟ ᱢᱮᱱᱟᱜᱼᱟ, ᱱᱮᱱ ᱯᱚᱫᱚᱡᱟᱛᱨᱟ ᱨᱮᱱ ᱟᱹᱞᱤᱧ ᱱᱮᱱ ᱵᱤᱨ ᱵᱚᱭᱟᱨ ᱥᱮᱯᱮᱫ ᱠᱚ ᱡᱟ ᱠᱚ ᱥᱮᱱ ᱟᱠᱟᱱᱟ, ᱟᱠᱚ ᱡᱚᱠᱷᱚᱱ ᱟᱵᱚ ᱠᱚᱢᱤᱴᱤ ᱨᱮᱱ ᱟᱞᱮᱭᱟᱜ ᱮᱰᱵᱷᱟᱭᱡᱟᱨ ᱦᱤᱥᱟᱹᱵ ᱛᱮ ᱟᱹᱞᱤᱧ ᱠᱚᱢ ᱥᱮ ᱠᱚᱢ ᱱᱮᱱ ᱢᱚᱭᱩᱨᱵᱷᱚᱸᱡᱽ ᱟᱵᱚ ᱯᱩᱨᱱᱮ ᱚᱠᱚᱱᱟ ᱜᱚᱰᱡᱟᱛ ᱨᱟᱡᱽᱡᱚ ᱤᱱᱟᱹ ᱨᱮᱭᱟᱜ ᱢᱩᱪᱟᱹᱫ ᱥᱤᱢᱮ ᱱᱮᱱ ᱴᱷᱟᱹᱠᱩᱨ ᱢᱩᱸᱰᱟᱹ ᱟᱸᱰᱚ ᱛᱮᱨᱯᱟ ᱟᱱᱫᱚᱯᱩᱨ ᱱᱚᱜ ᱯᱟᱵᱟ ᱟᱹᱞᱤᱧ ᱩᱲᱩᱠ ᱨᱮ ᱪᱮ ᱟᱹᱞᱤᱧ ᱦᱚᱸ ᱱᱮᱱ ᱠᱚᱢᱤᱴᱤ ᱠᱚᱞᱚ ᱟᱹᱞᱤᱧ ᱯᱚᱫᱚᱡᱟᱛᱨᱟᱭ ᱛᱟᱱᱟ᱾ ᱟᱸᱰᱚ ᱤᱢᱤᱱ ᱵᱷᱩᱵᱽᱱᱮᱥᱚᱨ ᱵᱟ ᱫᱚ ᱯᱚᱫᱚᱡᱟᱛᱨᱟ ᱠᱟᱞᱤᱧ ᱥᱮᱱ ᱵᱮᱴᱟ ᱫᱟᱭᱮ᱾ ᱮᱱᱟ ᱢᱮᱱᱛᱮ ᱩᱲᱩᱠ ᱠᱟᱛᱮ ᱟᱹᱞᱤᱧ ᱜᱟᱯᱟᱭ ᱛᱮᱱᱟᱜ ᱨᱮᱥᱴ ᱞᱤᱧ ᱤᱫᱤᱭᱮ᱾ ᱨᱮᱥᱴ ᱢᱮᱱ ᱠᱮ ᱨᱮᱫᱚ ᱫᱩᱵ ᱨᱮᱭᱟᱜ ᱨᱮᱥᱴ ᱫᱚ ᱠᱟ ᱜᱮ᱾ ᱱᱮᱱ ᱡᱟᱜᱟ ᱨᱮᱜᱮ ᱚᱠᱚᱱᱟ ᱟᱵᱚ ᱜᱚᱱᱚᱥᱮᱢ ᱯᱤᱸᱜᱩ ᱛᱮᱜᱤᱧ ᱱᱮᱱ ᱠᱟᱜᱚᱡᱽ ᱠᱤᱱ ᱥᱟᱵᱟ ᱠᱟᱫᱟ, ᱱᱮᱱᱟ ᱠᱤᱱ ᱡᱟᱢᱟᱭ ᱛᱟᱱᱟ᱾ ᱤᱱᱟ ᱵᱤᱪᱟᱨᱚᱜ ᱞᱟᱜᱮᱫ ᱡᱮ ᱟᱵᱚᱭᱟᱜ ᱡᱮ ᱩᱲᱤᱥᱥᱟ ᱨᱮ ᱢᱮᱱᱟᱜᱼᱟ ᱢᱟᱨᱟᱝ ᱠᱳᱨᱴ, ᱚᱠᱚᱱᱟ ᱦᱟᱭ ᱠᱳᱨᱴ ᱠᱚ ᱢᱮᱱᱮ ᱛᱟᱱᱟ᱾ ᱤᱱᱟ ᱠᱟᱜᱚᱡᱽ ᱟᱸᱰᱚ 23 ᱛᱟᱹᱨᱤᱠᱷ ᱡᱚ ᱦᱟᱭ ᱠᱳᱨᱴ ᱨᱮ ᱠᱟᱜᱚᱡᱽ ᱡᱟᱢᱟᱣᱟ ᱡᱚᱱᱚᱥᱟᱨᱛᱷᱚ ᱧᱩᱛᱩᱢ ᱛᱮ᱾ ᱱᱮᱱ ᱟᱵᱚᱭᱟᱜ ᱥᱤᱠᱠᱷᱟ ᱥᱚᱢᱵᱚᱱᱫᱷᱤ, ᱦᱚ ᱥᱚᱢᱟᱡᱽ ᱪᱤ ᱦᱚ ᱵᱷᱟᱥᱟ ᱨᱮ ᱥᱤᱠᱠᱷᱟ ᱥᱚᱢᱵᱚᱱᱫᱷᱤ ᱦᱤᱥᱟᱹᱵ ᱛᱮ ᱱᱮᱱ ᱠᱟᱜᱚᱡᱽ ᱡᱟᱢᱟᱣ ᱞᱟᱜᱮᱫ ᱛᱮ, ᱤᱱᱟ ᱵᱟᱭ ᱞᱟᱹᱜᱤᱫ ᱛᱮ ᱟᱹᱞᱤᱧ ᱦᱚᱸ ᱟᱠᱚᱞᱚᱜ ᱜᱮᱞᱤᱧ ᱥᱮᱱᱮᱭᱟ᱾ ᱢᱮᱱᱫᱚ ᱡᱚᱠᱷᱚᱱ ᱯᱟᱭᱫᱟᱞ ᱮᱱᱛᱟ ᱮᱛᱮ ᱡᱚᱠᱷᱚᱱ ᱞᱤᱧ ᱨᱮᱥᱴ ᱮᱱᱟ, ᱢᱮᱱᱫᱚ ᱮᱱ ᱠᱟᱜᱚᱡᱽ ᱵᱟᱭ ᱠᱮᱛᱮ ᱮᱱᱟ ᱦᱟᱭ ᱠᱳᱨᱴ ᱨᱮ ᱡᱟᱢᱟᱣᱟ᱾ ᱮᱱᱟ ᱱᱤᱭᱟᱹ ᱵᱤᱪᱟᱨᱚᱜ ᱛᱮ ᱮᱥᱩ ᱡᱚᱨᱩᱨᱤ ᱛᱮᱱᱮ᱾ ᱥᱚ ᱢᱟᱱᱮ ᱠᱳᱨᱴ ᱛᱚ ᱟᱴᱠᱟᱨ ᱠᱟᱜ᱾ ᱡᱚᱢᱟ ᱮᱱ ᱠᱟᱜᱚᱡᱽ ᱜᱮ ᱦᱟᱭ ᱠᱳᱨᱴ ᱨᱮᱦᱚᱸ ᱡᱚᱢᱟ᱾ ᱤᱱᱟ ᱜᱮ ᱡᱟᱢᱟᱣᱟ ᱡᱮ ᱮᱡᱩᱠᱮᱥᱚᱱ ᱵᱤᱥᱚᱭ ᱛᱮ ᱡᱟᱢᱟᱣᱟ ᱱᱤᱭᱟ᱾ ᱡᱩᱫᱤ ᱨᱟᱡᱽᱡᱚᱯᱟᱞ ᱫᱚ ᱫᱤᱥᱚᱢ ᱨᱮᱱ ᱢᱩᱠᱷᱤᱭᱟᱹ, ᱢᱟᱱᱮ ᱩᱲᱤᱥᱥᱟ ᱨᱮᱱ ᱢᱩᱠᱷᱤᱭᱟᱹ, ᱡᱩᱫᱤ ᱫᱤᱥᱚᱢ ᱵᱚ ᱢᱮᱱ ᱠᱷᱟᱱ ᱫᱚ ᱨᱟᱡᱽᱡᱚᱯᱟᱞ ᱪᱮᱫ ᱞᱮᱠᱟ ᱨᱟᱥᱴᱨᱚᱯᱚᱛᱤ, ᱡᱩᱫᱤ ᱟᱵᱚ ᱮᱱ ᱠᱟᱜᱚᱡᱽ ᱨᱟᱡᱽᱡᱚᱯᱟᱞ ᱵᱚ ᱮᱢᱮᱭᱟ, ᱟᱵᱚ ᱫᱚ ᱵᱩᱡᱷᱟᱹᱣ ᱯᱮ ᱪᱮ ᱟᱞᱮ ᱨᱟᱥᱴᱨᱚᱯᱚᱛᱤ ᱦᱚᱸᱞᱮ ᱮᱢᱮᱭᱟ᱾ ᱟᱡ ᱜᱮ ᱩᱲᱤᱥᱥᱟ ᱫᱤᱥᱚᱢ ᱥᱟᱥᱚᱱ ᱛᱟᱱ ᱢᱟᱹᱞᱤᱠ ᱫᱚ ᱵᱟᱭᱱᱟ ᱨᱟᱡᱽᱡᱚᱯᱟᱞ᱾ ᱟᱫᱚ ᱱᱤᱭᱟ ᱡᱩᱫᱤ ᱨᱟᱡᱽᱡᱚᱯᱟᱞᱮ ᱵᱤᱪᱟᱨᱮ ᱠᱟᱜ ᱵᱤᱪᱟᱨᱮ, ᱚᱠᱟ ᱱᱮᱭᱟᱭ ᱵᱮᱵᱚᱥᱛᱷᱟ ᱟᱵᱚᱣᱟᱜ ᱢᱮᱱᱟᱜᱼᱟ, ᱱᱮᱭᱟᱭ ᱵᱮᱵᱚᱥᱛᱷᱟ ᱨᱮ ᱢᱤᱫ ᱠᱟᱜᱚᱡᱽ ᱡᱟᱢᱟᱜᱼᱟ, ᱮᱱᱟᱜᱮ ᱡᱚᱱᱚᱥᱟᱨᱛᱷᱚ ᱢᱟᱢᱞᱟ ᱦᱤᱥᱟᱹᱵ ᱛᱮ ᱡᱟᱢᱟᱜᱼᱟ᱾ ᱮᱱᱟ ᱟᱹᱞᱤᱧ 23 ᱛᱟᱹᱨᱤᱠᱷ ᱢᱩᱥᱤᱧ ᱦᱟᱭᱠᱳᱨᱴ ᱞᱤᱧ ᱡᱟᱢᱟᱭᱟᱱᱟ᱾ ᱡᱚᱦᱟᱨ ᱜᱮ᱾ ᱛᱤᱨᱤᱝ ᱵᱞᱚᱠ ᱡᱷᱟᱲᱠᱷᱚᱸᱰ ᱵᱚᱰᱟᱨ ᱨᱮ ᱛᱮ ᱯᱚᱫᱚᱡᱟᱛᱨᱟ ᱠᱮ ᱛᱮ ᱵᱷᱩᱵᱽᱱᱮᱥᱚᱨ ᱨᱟᱡᱽᱵᱷᱚᱵᱚᱱ ᱛᱮᱞᱮ ᱥᱮᱱᱚᱜ ᱠᱟᱱᱟ᱾ ᱤᱱᱟᱹ ᱠᱤ ᱟᱵᱚᱣᱟᱜ ᱥᱚᱢᱟᱡᱽ ᱨᱮ ᱡᱚ ᱚᱵᱚᱦᱮᱲᱤᱛᱚ ᱢᱮᱱᱟᱜ ᱦᱚ ᱵᱷᱟᱥᱟ ᱫᱤᱛᱤᱭᱚ ᱨᱟᱡᱽᱵᱷᱟᱥᱟ ᱢᱟᱱᱱᱚᱛᱟ ᱫᱟᱹᱵᱤ ᱞᱟᱹᱜᱤᱫ ᱛᱮ ᱟᱞᱮ ᱛᱤᱨᱤᱝ ᱛᱮ ᱵᱷᱩᱵᱽᱱᱮᱥᱚᱨ ᱯᱚᱫᱚᱡᱟᱛᱨᱟ ᱞᱮ ᱚᱰᱚᱝ ᱟᱠᱟᱱᱟ᱾ ᱟᱨ ᱳᱰᱤᱥᱟ ᱥᱚᱨᱠᱟᱨ, ᱵᱷᱟᱨᱚᱛ ᱥᱚᱨᱠᱟᱨ ᱛᱟᱛᱮ ᱥᱚᱝᱵᱤᱫᱷᱟᱱ ᱨᱮ ᱚᱥᱴᱚᱢ ᱚᱱᱩᱥᱩᱪᱤ ᱨᱮ ᱟᱵᱚᱣᱟᱜ ᱵᱷᱟᱥᱟ ᱥᱟᱢᱤᱞᱚᱜ ᱞᱟᱹᱜᱤᱫ ᱛᱮ ᱯᱩᱱᱚᱨᱵᱟᱨ ᱥᱩᱯᱟᱨᱤᱥ ᱟᱨ ᱢᱤᱥᱤ ᱠᱤᱱ ᱮᱢ ᱨᱩᱣᱟᱹᱲ ᱟᱠᱟᱫ᱾ ᱱᱮᱱ ᱫᱟᱹᱵᱤ ᱠᱚ ᱤᱫᱤ ᱠᱟᱛᱮ ᱛᱤᱥᱤᱝ ᱪᱚᱛᱩᱨᱛᱷᱚ ᱫᱤᱱ ᱨᱮ ᱟᱵᱚ ᱠᱮᱱᱫᱩᱡᱩᱣᱟᱱᱤ ᱡᱤᱯᱤ, ᱦᱮᱥᱲᱟ, ᱟᱵᱚ ᱥᱮᱞᱟᱭᱵᱮᱲᱮ ᱡᱤᱯᱤ ᱯᱮ ᱛᱮ ᱟᱵᱚ ᱪᱷᱟᱛᱨᱚ ᱥᱚᱝᱜᱚᱴᱷᱚᱱ ᱦᱚᱵᱟᱭᱮᱱ, ᱭᱟ ᱥᱚᱨᱯᱚᱧᱪ ᱢᱮᱰᱟᱢ ᱛᱤᱠᱤᱱ ᱦᱚᱵᱟᱭᱮᱱ, ᱭᱟ ᱥᱩᱠᱞᱟᱞ ᱫᱟᱫᱟ ᱛᱤᱠᱤᱱ ᱮᱱᱛᱟ ᱟᱵᱚ ᱞᱚ ᱛᱤᱠᱤᱱ ᱢᱮᱥᱟ ᱟᱠᱟᱱᱟ᱾ ᱤᱱᱟᱹ ᱞᱟᱹᱜᱤᱫ ᱛᱮ ᱤᱥᱩ ᱤᱥᱩ ᱵᱤᱛᱤᱭᱮᱢ ᱥᱚᱵᱮᱱ ᱠᱚ ᱡᱚᱦᱟᱨ᱾ ᱟᱯᱮ ᱯᱟᱦᱴᱮ ᱥᱚᱝᱜᱚᱴᱷᱚᱱ ᱯᱟᱦᱴᱮ ᱡᱟᱣᱜᱮ ᱫᱟᱹᱵᱤ ᱥᱮᱱᱚᱜ ᱠᱟᱱᱟ, ᱥᱚᱨᱠᱟᱨ ᱠᱟᱭ ᱮᱢᱮᱫ ᱠᱟᱱᱟ, ᱟᱯᱮᱭᱟᱜ ᱦᱚ ᱵᱷᱟᱥᱟ ᱫᱤᱛᱤᱭᱚ ᱨᱟᱡᱽᱵᱷᱟᱥᱟ ᱠᱟᱭ ᱮᱢᱮᱫ ᱠᱟᱱᱟ ᱪᱮ 8th schedule ᱨᱮ ᱠᱟᱭ ᱮᱢᱮᱫ ᱠᱟᱱᱟ? ᱛᱤᱱᱟᱹᱜ ᱵᱤᱱ ᱢᱮᱱᱟ? 80 ᱵᱚᱨᱥᱚ ᱥᱣᱟᱫᱷᱤᱱ ᱠᱮ ᱯᱚᱨᱮ ᱵᱷᱤ ᱥᱚᱨᱠᱟᱨ, ᱵᱤᱵᱷᱤᱱᱱᱚ ᱯᱨᱚᱠᱟᱨ ᱥᱚᱨᱠᱟᱨ ᱟᱵᱚ ᱫᱤᱥᱚᱢ ᱠᱚ ᱪᱟᱹᱞᱩ ᱟᱠᱟᱫᱟ, ᱠᱤᱱᱛᱩ ᱦᱚ ᱥᱚᱢᱟᱡᱽ ᱨᱮᱱ ᱦᱚᱲ ᱠᱚ ᱥᱚᱵᱮᱱ ᱥᱚᱢᱚᱭ ᱠᱚ ᱪᱟᱠᱟᱫ ᱦᱤᱡᱩᱜ ᱟᱠᱟᱫ ᱵᱚ ᱥᱚᱨᱠᱟᱨ ᱯᱟᱭᱛᱮ ᱠᱤ ᱱᱤᱭᱟᱹ ᱫᱷᱟᱣ ᱱᱟᱢᱚᱜᱼᱟ, ᱱᱤᱭᱟᱹ ᱫᱷᱟᱣ ᱱᱟᱢᱚᱜᱼᱟ, ᱢᱮᱱ ᱢᱮᱱᱛᱮ ᱛᱤᱥᱤᱝ 80 ᱵᱚᱨᱥᱚ ᱦᱚᱵᱟᱭᱮᱱ ᱜᱮᱭᱟ᱾ ᱟᱵᱚ ᱵᱷᱟᱥᱟ ᱢᱟᱱᱱᱚᱛᱟ ᱱᱟ ᱵᱟ ᱠᱟᱠᱚ ᱮᱢ ᱫᱟᱹᱭ ᱛᱟᱱᱮ ᱠᱤ ᱡᱩᱫᱤ ᱱᱤᱠᱟ ᱜᱮ ᱪᱟᱹᱞᱩ ᱠᱟᱱᱚᱜᱼᱟ, ᱮᱱᱫᱚ ᱦᱤᱡᱩᱜ ᱛᱮᱱ ᱫᱤᱱ ᱨᱮ ᱱᱤᱭᱟᱹ ᱨᱮ ᱟᱱᱫᱳᱞᱚᱱ ᱤᱥᱩ ᱢᱟᱨᱟᱝ ᱛᱮ ᱵᱟᱲᱟᱣᱟ᱾ ᱡᱟᱠᱤ ᱛᱤᱥᱤᱝ ᱡᱩᱫᱤ ᱥᱚᱨᱠᱟᱨ ᱮ ᱩᱲᱩᱭ ᱛᱮᱱᱮ ᱦᱚ ᱦᱚᱱ ᱠᱚ ᱳᱰᱤᱥᱟ ᱫᱤᱥᱚᱢ ᱨᱮ ᱫᱤᱛᱤᱭᱚ ᱨᱟᱡᱽᱵᱷᱟᱥᱟ ᱢᱟᱱᱱᱚᱛᱟ ᱠᱟᱞᱮ ᱮᱢᱟ ᱠᱚ ᱛᱟᱱ ᱨᱮᱦᱚᱸ ᱨᱮᱥᱚᱱ ᱠᱟᱨᱰ ᱛᱮ ᱪᱟᱣᱞᱮ ᱞᱮ ᱮᱢᱟ ᱠᱚ ᱠᱟᱱᱟ, ᱱᱤᱭᱟᱹ ᱨᱮᱜᱮ ᱡᱩᱫᱤ ᱨᱟᱥᱟ ᱢᱮᱱᱟᱜ ᱠᱚᱣᱟ, ᱮᱱᱟ ᱫᱚ ᱛᱚ ᱥᱚᱨᱠᱟᱨ ᱵᱷᱩᱞ ᱮ ᱩᱲᱩ ᱟᱠᱟᱫᱟ᱾ ᱠᱤᱱᱛᱩ ᱱᱤᱭᱟᱹ ᱵᱷᱟᱥᱟ ᱢᱟᱱᱱᱚᱛᱟ ᱡᱩᱫᱤ ᱟᱞᱮ ᱠᱟᱞᱮ ᱱᱟᱢᱮᱭᱟ, ᱮᱱᱫᱚ ᱟᱞᱮᱭᱟᱜ ᱥᱚᱢᱟᱡᱽ ᱟᱰᱚ ᱛᱮᱭᱟᱜ ᱢᱮᱱᱟᱜ ᱤᱥᱩ ᱥᱟᱯᱷᱟ ᱞᱮ ᱧᱮᱞ ᱢᱟᱭ ᱛᱟᱱᱟ᱾ ᱤᱱᱟᱹ ᱢᱮᱱ ᱥᱚᱨᱠᱟᱨ ᱱᱮᱱ ᱵᱷᱟᱥᱟ ᱢᱟᱱᱱᱚᱛᱟ ᱟᱞᱮᱭᱟᱜ ᱩᱯᱨᱩᱢ ᱮᱢᱟ ᱞᱮᱛᱮ ᱤᱥᱩ ᱡᱚᱨᱩᱨᱤᱭᱮ, ᱟᱨ ᱵᱟᱱᱛᱮ ᱨᱮᱫᱚ ᱥᱚᱨᱠᱟᱨ ᱟᱞᱮ ᱞᱮ ᱮᱢ ᱞᱟᱹᱜᱤᱫ ᱞᱮ ᱨᱮᱰᱤᱱᱮ, ᱤᱥᱩ ᱢᱟᱨᱟᱝ ᱟᱱᱫᱳᱞᱚᱱ ᱞᱮ ᱵᱟᱹᱭᱤᱭᱮ᱾ ᱛᱚ ᱤᱱᱟᱹ ᱢᱟ ᱯᱚᱨᱚᱵᱚᱨᱛᱤ ᱥᱚᱢᱚᱭ ᱠᱟᱱᱟ᱾ ᱡᱩᱫᱤ ᱥᱚᱨᱠᱟᱨ ᱟᱵᱚ ᱥᱚᱢᱟᱡᱽ ᱞᱟᱹᱜᱤᱫ ᱩᱲᱩ ᱟᱠᱟᱫᱟ, ᱱᱤᱠᱟᱛᱮᱢᱟ ᱟᱹᱫᱤᱵᱟᱹᱥᱤ, ᱟᱹᱫᱤᱵᱟᱹᱥᱤ ᱧᱩᱛᱩᱢ ᱛᱮᱜᱮ ᱠᱚ ᱨᱟᱡᱽᱱᱤᱛᱤ ᱛᱟᱦᱮᱱᱟ, ᱠᱤᱱᱛᱩ ᱟᱠᱚᱣᱟᱜ ᱡᱚ ᱪᱟᱯᱟᱠᱟᱨ ᱨᱮᱭᱟᱜ ᱡᱚ ᱯᱨᱚᱥᱮᱥ ᱠᱚ ᱪᱟᱹᱞᱩ ᱟᱠᱟᱫᱟ, ᱱᱟ ᱥᱚᱨᱠᱟᱨ ᱩᱲᱩᱭ ᱠᱮ ᱡᱮ ᱥᱚᱵᱮᱱ ᱟᱹᱫᱤᱵᱟᱹᱥᱤ ᱦᱚ ᱥᱚᱢᱟᱡᱽ ᱨᱮᱱ ᱦᱚ ᱠᱚ ᱢᱮᱫ ᱨᱮ ᱡᱚ ᱪᱚᱥᱢᱟ ᱠᱚ ᱞᱟᱜᱟᱣ ᱞᱮᱫ ᱛᱟᱭᱟ, ᱫᱚ ᱚᱱᱟ ᱫᱚᱠᱚ ᱚᱪᱚᱜ ᱥᱟᱯᱷᱟ ᱟᱠᱟᱫᱟ᱾ ᱯᱩᱨᱟᱹ ᱥᱟᱯᱷᱟ ᱥᱟᱯᱷᱟ ᱠᱚ ᱧᱮᱞ ᱢᱟᱭ ᱛᱟᱦᱮᱱᱟ ᱡᱮ ᱪᱤᱞᱠᱟ ᱟᱵᱚ ᱠᱚ ᱪᱟᱠᱟᱫ ᱵᱩ ᱛᱮᱱ ᱛᱮᱭᱟ᱾ ᱧᱮᱞᱮ ᱟᱵᱚ ᱱᱮᱱ ᱟᱱᱫᱳᱞᱚᱱ ᱵᱚ ᱡᱟᱹᱨᱤ ᱡᱚᱜᱟᱣ ᱠᱟᱫᱟ᱾ ᱱᱤᱭᱟᱹ ᱫᱷᱟᱣ ᱵᱷᱩᱵᱽᱱᱮᱥᱚᱨ ᱥᱮᱱ ᱥᱮᱱ ᱛᱮ ᱥᱮᱱ ᱠᱮᱛᱮ ᱫᱟᱹᱵᱤ ᱥᱟᱠᱟᱢ ᱵᱚ ᱮᱢᱮᱭᱟ᱾ ᱤᱱᱟᱹ ᱨᱮᱭᱟᱜ ᱯᱷᱚᱞᱟᱯᱷᱚᱞ ᱪᱤᱱᱟᱜ ᱦᱚᱵᱟᱱᱟ? ᱡᱩᱫᱤ ᱱᱤᱠᱟ ᱜᱮ ᱪᱟᱹᱞᱩ ᱮ, ᱮᱱᱫᱚ ᱦᱤᱡᱩᱜ ᱛᱮᱱ ᱫᱤᱱ ᱨᱮ ᱤᱥᱩ ᱢᱟᱨᱟᱝ ᱟᱱᱫᱳᱞᱚᱱ ᱦᱚᱵᱟᱱᱟ ᱟᱨ ᱥᱚᱨᱠᱟᱨ ᱞᱚ ᱟᱵᱚ ᱦᱚᱠ ᱚᱫᱷᱤᱠᱟᱨᱚ ᱨᱮᱡ ᱛᱮ ᱦᱚᱵᱟᱣ᱾ ᱛᱤᱥᱤᱧ ᱢᱚᱭᱩᱨᱵᱷᱚᱸᱡᱽ ᱨᱮ ᱧᱮᱞ ᱠᱚᱨᱮ ᱫᱚ ᱦᱚ ᱦᱩᱫᱟᱹ ᱨᱤᱱ ᱮᱢᱮᱞᱮ ᱜᱮ ᱡᱟᱹᱥᱛᱤ ᱢᱮᱱᱟᱜ ᱠᱚᱣᱟ᱾ ᱱᱟᱜ ᱛᱚᱠ ᱵᱤᱫᱷᱟᱱ ᱥᱚᱵᱷᱟ ᱨᱮ ᱦᱚ ᱵᱷᱟᱥᱟ ᱤᱫᱤ ᱠᱟᱛᱮ ᱚᱠᱚᱭ ᱮᱢᱮᱞᱮ ᱦᱚᱸ ᱢᱩᱸᱦ ᱜᱮ ᱠᱟᱠᱚ ᱠᱷᱩᱞᱟᱹᱣ ᱠᱟᱫᱟ᱾ ᱪᱮᱫᱟᱜ ᱵᱤᱱ ᱠᱟᱹᱡᱤᱭᱮᱱᱟ? ᱧᱮᱞᱮ ᱵᱤᱱ, ᱛᱤᱨᱤᱝ ᱮᱛᱮ ᱟᱵᱚ ᱥᱚᱨᱚᱛ ᱦᱟᱵᱟ ᱦᱚ ᱠᱚ ᱫᱤᱥᱚᱢ ᱛᱮᱱᱮ ᱟᱨ ᱢᱚᱭᱩᱨᱵᱷᱚᱸᱡᱽ ᱨᱮ ᱟᱯᱤ ᱟᱯᱤ ᱮᱢᱮᱞᱮ ᱵᱚᱱ ᱧᱟᱢ ᱟᱠᱟᱫ ᱠᱚᱣᱟ᱾ ᱮᱢᱮᱞᱮ ᱠᱚ ᱵᱷᱟᱥᱟ ᱟᱱᱫᱳᱞᱚᱱ ᱞᱟᱹᱜᱤᱫ ᱤᱥᱩ ᱠᱩᱨᱩᱢᱩᱴᱩ ᱠᱚ ᱛᱟᱭ ᱠᱟᱱᱟ ᱟᱨ ᱵᱷᱟᱥᱟ ᱟᱱᱫᱳᱞᱚᱱ ᱛᱮᱜᱮ ᱛᱤᱥᱤᱝ ᱵᱤᱫᱷᱟᱭᱚᱠ ᱠᱚ ᱵᱟᱭ ᱠᱟᱱᱟ, ᱢᱚᱱᱛᱨᱤ ᱠᱚ ᱵᱟᱭ ᱠᱟᱱᱟ, ᱤᱱᱟᱹ ᱥᱚᱵᱮᱱ ᱵᱚ ᱟᱫᱟᱱ ᱜᱮᱭᱟ᱾ ᱮᱱᱫᱚ ᱟᱠᱚᱣᱟᱜ ᱢᱚᱱ ᱨᱮ ᱪᱤᱱᱟᱜ ᱢᱮᱱᱟᱜ, ᱮᱱᱟ ᱢᱟ ᱥᱚᱵᱮᱱ ᱦᱚ ᱵᱚ ᱟᱴᱠᱟᱨᱮ ᱛᱟᱱ ᱜᱮᱭᱟ᱾ ᱨᱟᱥᱟ ᱫᱚ ᱢᱮᱱᱟᱜ ᱡᱮ ᱚᱠᱚᱭ ᱟᱠᱚ ᱢᱚᱪᱟ ᱠᱚ ᱮᱥᱮᱫ ᱠᱚ ᱛᱟᱱᱟ᱾ ᱛᱚ ᱱᱮᱱ ᱵᱷᱤᱰᱤᱭᱳ ᱢᱟᱫᱽᱫᱷᱚᱢ ᱛᱮ ᱟᱠᱚ ᱛᱟᱣ ᱠᱷᱚᱵᱚᱨ ᱢᱟ ᱵᱤᱴᱟᱣ ᱜᱮᱭᱟ᱾ ᱡᱩᱫᱤ ᱟᱯᱮ ᱵᱷᱟᱥᱟ ᱟᱱᱫᱳᱞᱚᱱ ᱧᱩᱛᱩᱢ ᱛᱮ ᱡᱩᱫᱤ ᱱᱮᱛᱟ ᱜᱮ ᱵᱟᱭ ᱤᱱᱛᱤᱭᱟ ᱛᱟᱭ ᱠᱤᱱᱟ, ᱛᱚ ᱤᱱᱟᱹ ᱦᱚᱸ ᱴᱷᱤᱠ ᱜᱮᱭᱟ, ᱟᱞᱮ ᱯᱟᱭᱛᱮ ᱤᱥᱩ ᱤᱥᱩ ᱵᱤᱛᱤᱭᱮᱢ᱾ ᱠᱤᱱᱛᱩ ᱵᱷᱟᱥᱟ ᱤᱫᱤ ᱠᱟᱛᱮ ᱫᱚ ᱨᱟᱡᱽᱱᱤᱛᱤ ᱫᱚ ᱠᱟᱦᱚᱵᱟ ᱫᱚᱨᱠᱟᱨ, ᱯᱩᱨᱟᱹ ᱥᱚᱢᱟᱡᱽ ᱦᱚᱸ ᱮᱱ ᱵᱷᱟᱥᱟ ᱢᱟᱱᱱᱚᱛᱟ ᱱᱟᱢᱮ ᱟᱥᱟᱛᱮ ᱟᱵᱚ ᱱᱮᱛᱟ ᱠᱟᱠᱚ ᱛᱟᱭ ᱠᱤᱱᱟ, ᱤᱱᱟᱹ ᱢᱮᱱᱛᱮ ᱱᱮᱛᱟ ᱵᱚ ᱪᱩᱱᱟᱹᱣ ᱮᱱᱟ᱾ ᱛᱚ ᱛᱤᱥᱤᱝ ᱟᱵᱚ ᱠᱚᱢ ᱥᱮ ᱠᱚᱢ ᱵᱤᱫᱷᱟᱱ ᱥᱚᱵᱷᱟ ᱨᱮ ᱟᱯᱮᱭᱟᱜ ᱜᱮ ᱥᱚᱨᱠᱟᱨ ᱢᱮᱱᱟᱜᱼᱟ᱾ ᱛᱚ ᱥᱚᱨᱠᱟᱨ ᱞᱚ ᱡᱟᱜᱟᱨ ᱠᱮᱛᱮ ᱦᱚ ᱦᱚᱱ ᱠᱚᱣᱟᱜ ᱟᱥᱟ ᱯᱮ ᱯᱩᱨᱚᱱᱮᱭᱟ᱾ ᱤᱢᱤ ᱟᱹᱞᱤᱧ ᱟᱥᱟ ᱟᱨ ᱵᱤᱥᱣᱟᱥ ᱛᱟᱦᱮᱱ ᱛᱮᱱᱮ ᱥᱚᱵᱮᱱ ᱵᱤᱫᱷᱟᱭᱚᱠ ᱠᱚ ᱟᱹᱞᱤᱧ ᱯᱮ ᱛᱮ ᱛᱤᱞᱤᱧ ᱡᱚᱦᱟᱨ ᱟᱯᱚᱫᱚᱱᱮ, ᱡᱚᱦᱟᱨ ᱜᱮ᱾ ᱡᱮᱢᱛᱤ ᱠᱤ ᱥᱚᱨᱠᱟᱨ ᱞᱚ ᱡᱟᱜᱟᱨ ᱠᱮᱛᱮ ᱤᱥᱩ ᱟᱸᱡᱟ ᱛᱮ ᱟᱸᱡᱟ ᱦᱚ ᱵᱷᱟᱥᱟ ᱢᱟᱱᱱᱚᱛᱟ ᱪᱤᱞᱠᱮ ᱱᱟᱢᱮ, ᱮᱱᱟ ᱞᱟᱹᱜᱤᱫ ᱛᱮ ᱡᱟᱜᱟᱨ ᱡᱟᱯᱟᱜᱟᱨ ᱦᱚᱵᱟᱱ ᱠᱟ᱾ ᱟᱨ ᱥᱚᱵᱮᱱ ᱦᱚ ᱦᱚᱱ ᱠᱚᱣᱟᱜ ᱵᱤᱥᱣᱟᱥ ᱟᱨ ᱵᱷᱚᱨᱚᱥᱟ ᱡᱚ ᱟᱯᱮ ᱢᱟᱱ ᱠᱚ ᱛᱟᱨ ᱢᱮᱱᱟ, ᱮᱱᱟ ᱡᱚᱜᱟᱣ ᱨᱤᱠᱟᱹᱭ ᱠᱟᱵᱚ᱾ ᱥᱩᱫᱷᱩ ᱠᱩᱨᱤᱭᱟ ᱠᱟᱡᱤ ᱦᱟᱜᱟ ᱠᱚ ᱫᱤᱨᱜᱷᱚ ᱫᱤᱱ ᱫᱷᱚᱨᱤ ᱫᱤᱞᱞᱤ ᱫᱚᱨᱵᱟᱨ ᱡᱚᱱᱛᱨᱚ ᱢᱚᱱᱛᱨᱚ ᱨᱮ ᱫᱷᱟᱨᱚᱱᱟ ᱦᱩᱵᱟ ᱡᱟᱱᱟ, ᱨᱟᱞᱤ ᱦᱩᱵᱟ ᱡᱟᱱᱟ, ᱳᱰᱤᱥᱟ ᱥᱟᱨᱟ, ᱵᱷᱟᱨᱚᱛ ᱥᱟᱨᱟ ᱨᱮᱱ ᱟᱵᱚ ᱡᱮᱛᱮᱱᱟ ᱦᱚ ᱵᱷᱟᱥᱟᱵᱷᱟᱥᱤ ᱡᱟᱭᱜᱟ ᱨᱮ ᱦᱚ ᱠᱚ ᱥᱮᱱ ᱞᱮᱱᱟ᱾ ᱤᱱᱛᱟ ᱨᱮ ᱢᱚᱫᱽᱫᱷᱚ ᱥᱚᱨᱠᱟᱨ ᱛᱟ ᱯᱚᱨᱡᱚᱱᱛᱚ ᱵᱤᱴᱟ ᱡᱟᱱᱟ, ᱤᱱᱛᱟ ᱚᱢᱤᱛ ᱥᱟᱦ ᱛᱟ ᱯᱚᱨᱡᱚᱱᱛᱚ ᱵᱤᱴᱟ ᱡᱟᱱᱟ, ᱠᱤᱱᱛᱩ ᱫᱟᱵᱤ ᱵᱤᱴᱟ ᱡᱟᱱ ᱯᱚᱨᱡᱚᱱᱛᱚ ᱥᱚᱨᱠᱟᱨ ᱢᱟᱱᱮ ᱟᱭᱟᱜ ᱯᱨᱚᱛᱤ ᱯᱚᱫᱚᱯᱚᱠᱷᱚ ᱠᱟᱭ ᱠᱮᱫᱟ᱾ ᱮᱱ ᱪᱟᱱᱟ ᱵᱟᱵᱩ ᱵᱷᱩᱵᱚᱱᱮᱥᱚᱨ ᱨᱮ ᱱᱚᱵᱤᱱ ᱥᱚᱨᱠᱟᱨ ᱪᱤᱢᱤᱛᱮ ᱛᱟᱭ ᱠᱤᱱᱟ, ᱮᱱ ᱥᱚᱢᱚᱭ ᱨᱮ ᱢᱚᱫᱽᱫᱷᱚ ᱵᱷᱟᱥᱟ ᱟᱱᱫᱳᱞᱚᱱ ᱦᱩᱵᱟ ᱞᱮᱱᱟ᱾ ᱮᱵᱚᱝ ᱱᱟ ᱡᱚ ᱵᱤᱡᱮᱯᱤ ᱥᱚᱨᱠᱟᱨ ᱛᱟᱭ ᱠᱤᱱᱟ, ᱢᱳᱦᱚᱱ ᱥᱚᱨᱠᱟᱨ, ᱮᱱ ᱥᱚᱢᱚᱭ ᱨᱮ ᱢᱚᱫᱽᱫᱷᱚ ᱵᱷᱟᱥᱟ ᱟᱱᱫᱳᱞᱚᱱ ᱦᱩᱵᱟ ᱞᱮᱱᱟ᱾ ᱠᱤᱱᱛᱩ ᱮᱱ ᱥᱚᱢᱚᱭ ᱨᱮ ᱡᱟᱱᱟᱜᱟᱨ ᱠᱚ ᱦᱩᱵᱟ ᱞᱮᱱᱟ, ᱡᱚᱫᱤ ᱟᱢ ᱦᱚ ᱫᱤᱛᱤᱭᱚ ᱨᱟᱡᱽᱡᱚ ᱵᱷᱟᱥᱟ ᱢᱟᱱᱱᱚᱛᱟ ᱡᱚᱫᱤ ᱠᱟᱢ ᱮᱢᱤᱭᱟ, ᱨᱟᱥᱛᱟ ᱜᱷᱟᱴ ᱨᱮ ᱞᱚᱰᱮᱭᱟᱵᱚ, ᱦᱩᱨᱟ ᱵᱟᱨᱟ ᱨᱮ ᱞᱚᱰᱮᱭᱟᱵᱚ, ᱱᱮᱱ ᱠᱟᱡᱤ ᱠᱚ ᱦᱩᱵᱟ ᱞᱮᱱᱟ, ᱠᱤᱱᱛᱩ ᱤᱱᱟ ᱠᱚ ᱟᱨᱟᱢᱵᱷᱚ ᱥᱤᱠᱟ ᱡᱮᱱᱟ ᱦᱟᱜᱟ ᱟᱸᱰᱚ ᱢᱤᱥᱤ ᱠᱚ᱾ ᱚᱸᱰᱮ ᱡᱚᱫᱤ ᱟᱢ ᱵᱷᱟᱥᱟ ᱥᱤᱠᱨᱤᱛᱤ ᱠᱟᱢ ᱮᱢᱟ ᱞᱮᱭᱟ, ᱮᱱᱫᱮ ᱫᱚ ᱱᱮᱱ ᱦᱚ ᱦᱩᱫᱮ ᱨᱮᱱ ᱦᱚ ᱠᱚ ᱟᱢ ᱞᱚ ᱛᱮ ᱥᱟᱢᱤᱞ ᱠᱟᱠᱚ ᱛᱟᱭᱱᱟ, ᱟᱢ ᱞᱚ ᱫᱤᱝᱜᱟ ᱠᱟᱠᱚ ᱮᱢᱤᱭᱟ, ᱥᱚᱦᱚᱡᱳᱜᱽ ᱠᱟᱠᱚ ᱮᱢᱤᱭᱟ᱾ ᱚᱸᱰᱮ ᱡᱚᱫᱤ ᱟᱢ ᱦᱚ ᱵᱷᱟᱥᱟ ᱫᱤᱛᱤᱭᱚ ᱨᱟᱡᱽᱡᱚ ᱵᱷᱟᱥᱟ ᱢᱟᱱᱱᱚᱛᱟ ᱡᱚᱫᱤᱢ ᱮᱢᱟ ᱞᱮᱭᱟ, ᱮᱱᱫᱮ ᱫᱚ ᱱᱮᱱ ᱫᱟᱨᱟᱫᱟᱨᱤ ᱦᱚ ᱠᱚ ᱪᱤ ᱳᱰᱤᱥᱟ ᱥᱟᱨᱟ ᱨᱮᱱ ᱦᱚ ᱠᱚ ᱟᱢ ᱠᱚ ᱥᱚᱦᱚᱡᱳᱜᱽ ᱢᱮᱭᱟ, ᱚᱸᱰᱮ ᱫᱤᱝᱜᱟ ᱠᱚ ᱮᱢᱟ ᱢᱮᱭᱟ᱾ ᱚᱸᱰᱮ ᱟᱞᱮ ᱯᱟᱭᱛᱮ ᱫᱟᱵᱤ ᱛᱟᱦᱮᱱ ᱛᱮᱱᱮ, ᱦᱚ ᱦᱩᱫᱮ ᱯᱮ ᱛᱮ ᱫᱟᱵᱤ ᱛᱟᱦᱮᱱ ᱛᱮᱱᱮ, ᱡᱮᱛᱮᱱᱟ ᱟᱵᱚ ᱮᱢᱮᱞᱮ ᱮᱢᱯᱤ ᱠᱚ ᱢᱮᱱᱟᱜ ᱠᱚᱣᱟ, ᱦᱚ ᱦᱩᱫᱮ ᱨᱮᱱ, ᱦᱚ ᱵᱷᱟᱥᱟ ᱨᱮᱱ ᱡᱚ ᱛᱤᱥᱤᱝ ᱟᱵᱚ ᱠᱳᱴᱟ ᱢᱮᱱᱟᱜᱼᱟ ᱢᱮᱱᱛᱮ, ᱮᱥᱴᱤ ᱠᱳᱴᱟ ᱢᱮᱱᱟᱜᱼᱟ ᱢᱮᱱᱛᱮ ᱛᱤᱥᱤᱝ ᱟᱠᱚ ᱮᱢᱮᱞᱮ ᱠᱟᱱᱟ, ᱮᱢᱯᱤ ᱠᱟᱱᱟ, ᱤᱱᱠᱩ ᱠᱤᱱᱛᱩ ᱞᱳᱠ ᱥᱚᱵᱷᱟ ᱦᱚᱵᱟᱡᱟᱱ ᱪᱤ ᱵᱤᱫᱷᱟᱱ ᱥᱚᱵᱷᱟ ᱦᱚᱵᱟᱡᱟᱱ ᱦᱚ ᱵᱷᱟᱥᱟ ᱞᱟᱹᱜᱤᱫ ᱠᱟᱡᱤ ᱠᱚ ᱩᱴᱚᱭ ᱠᱟᱱ ᱥᱚᱨᱠᱟᱨ ᱡᱚᱵᱟᱵ ᱠᱚ ᱮᱢᱟᱭ ᱠᱮ᱾ ᱚᱸᱰᱮ ᱛᱤᱥᱤᱝ ᱟᱵᱚ ᱱᱤᱠᱩ ᱯᱚᱫᱚᱡᱟᱛᱨᱟ ᱨᱮ ᱩᱵᱟ ᱛᱟᱱᱟ, ᱱᱮᱱ ᱯᱚᱫᱚᱡᱟᱛᱨᱟ ᱨᱮ ᱟᱠᱚ ᱡᱮ ᱟᱞᱮᱭᱟᱜ ᱦᱚ ᱦᱩᱫᱮ ᱨᱮᱭᱟᱜ ᱵᱷᱟᱥᱟ ᱥᱤᱠᱨᱤᱛᱤ ᱱᱟᱢᱮ ᱛᱮᱭᱟᱜ ᱫᱚᱨᱠᱟᱨ ᱢᱮᱱᱟᱜᱼᱟ᱾ ᱛᱤᱥᱤᱧ ᱳᱰᱤᱥᱟ ᱵᱤᱫᱷᱟᱱ ᱥᱚᱵᱷᱟ ᱨᱮ ᱦᱚ ᱦᱩᱫᱮ ᱨᱮᱱ ᱮᱢᱮᱞᱮ ᱜᱮ ᱡᱟᱹᱥᱛᱤ ᱢᱮᱱᱟᱜ ᱠᱚᱣᱟ᱾ ᱱᱟᱜ ᱛᱚ ᱩᱱᱠᱩ ᱵᱤᱫᱷᱟᱱ ᱥᱚᱵᱷᱟ ᱨᱮ ᱱᱟ ᱠᱚ ᱠᱟᱡᱤ ᱟᱠᱟᱫᱟ, ᱥᱮ ᱢᱩᱠᱷᱭᱚᱢᱚᱱᱛᱨᱤ ᱛᱟᱜ ᱨᱮᱠᱚ ᱠᱟᱡᱤ ᱟᱠᱟᱫᱟ, ᱪᱮ ᱯᱨᱚᱫᱷᱟᱱ ᱢᱚᱱᱛᱨᱤ ᱛᱟᱜ ᱨᱮᱦᱚᱸ ᱠᱚ ᱠᱟᱡᱤ ᱟᱠᱟᱫᱟ᱾ ᱥᱮᱱᱴᱨᱟᱞ ᱨᱮᱦᱚᱸ ᱟᱠᱚᱭᱤᱡ ᱥᱚᱨᱠᱟᱨ ᱜᱮ, ᱨᱟᱡᱽᱡᱚ ᱨᱮᱦᱚᱸ ᱟᱠᱚᱭᱤᱡ ᱥᱚᱨᱠᱟᱨ ᱜᱮ᱾ ᱪᱮᱫᱟᱜ ᱵᱤᱱ ᱠᱟᱡᱤᱭᱟ? ᱛᱚ ᱮᱥᱚ ᱫᱩᱠᱩ ᱜᱮ ᱟᱫᱟ ᱛᱟᱱᱟ ᱦᱟᱜᱟ ᱠᱚ᱾ ᱛᱤᱥᱤᱧ ᱫᱤᱱ ᱨᱮ ᱟᱵᱚ ᱮᱢᱮᱞᱮ ᱠᱚ ᱟᱵᱚ ᱦᱚ ᱦᱩᱫᱮ ᱨᱮ ᱟᱞᱮ ᱢᱚᱭᱩᱨᱵᱷᱚᱸᱡᱽ ᱨᱮ ᱟᱯᱤ ᱟᱯᱤ ᱮᱢᱮᱞᱮ ᱠᱚ ᱢᱮᱱᱟᱜ ᱠᱚᱣᱟ, ᱠᱤᱱᱛᱩ ᱟᱠᱚ ᱠᱟᱡᱤ ᱛᱤᱥᱤᱧ ᱢᱚᱱᱛᱨᱤ ᱮᱠᱮᱱᱮ ᱠᱚ ᱮᱱᱰᱤᱳ ᱠᱟᱡᱤ ᱠᱟᱠᱚ ᱮᱢᱮ ᱛᱟᱱᱟ᱾ ᱠᱤᱱᱛᱩ ᱮᱢᱮᱞᱮ ᱠᱤᱱ ᱚᱸᱰᱮ 12 ᱢᱮᱱᱟᱜ ᱠᱤᱱ, ᱤᱱᱠᱤᱱ ᱠᱟ ᱟᱵᱚ ᱥᱩᱱᱫᱚᱨᱜᱚᱲ ᱨᱮ ᱢᱤᱫ ᱢᱮᱱᱟᱭᱟ, ᱤᱱᱤᱭᱚ ᱠᱟᱡᱤ ᱠᱟ ᱮᱢᱮ ᱛᱟᱱᱟ᱾ ᱮᱥᱩ ᱫᱩᱠᱩ ᱜᱮᱠᱚ ᱟᱫᱟᱭ ᱛᱟᱱᱟ ᱦᱟᱜᱟ ᱟᱸᱰᱚ ᱢᱤᱥᱤ ᱠᱚ᱾ ᱮᱱᱰᱮ ᱫᱚ ᱛᱤᱥᱤᱧ ᱟᱯᱮ ᱟᱞᱮ ᱯᱟᱭᱛᱮ ᱟᱨᱫᱟᱥ ᱛᱟᱦᱮᱱ ᱛᱮᱱᱮ, ᱢᱟᱨ ᱮᱱ ᱫᱚᱞ ᱨᱮᱯᱮ ᱫᱟᱭᱤ ᱠᱮᱱ ᱰᱤᱭᱚ, ᱮᱱ ᱵᱤᱡᱮᱯᱤ ᱫᱚᱞ ᱨᱮᱯᱮ ᱫᱟᱭᱤ ᱠᱮᱱ ᱰᱤᱭᱚ, ᱟᱵᱩᱣᱮ ᱥᱚᱢᱟᱡᱽ ᱞᱟᱹᱜᱤᱫ, ᱟᱵᱩᱣᱮ ᱡᱟᱹᱛᱤ ᱞᱟᱹᱜᱤᱫ, ᱟᱵᱩᱣᱮ ᱵᱷᱟᱥᱟ ᱞᱟᱹᱜᱤᱫ ᱟᱯᱮ ᱩᱲᱩᱭ ᱛᱮᱭᱟᱜ ᱫᱚᱨᱠᱟᱨ᱾ ᱛᱤᱥᱤᱝ ᱟᱵᱩᱣᱮ ᱡᱟᱹᱛᱤ ᱚᱸᱰᱚ ᱵᱷᱟᱥᱟ ᱡᱩᱫᱤ ᱞᱚᱯ ᱡᱮᱱᱟ, ᱟᱯᱮ ᱢᱟᱱ ᱠᱚ ᱮᱱ ᱡᱟᱭᱜᱟ ᱨᱮ ᱠᱟᱯᱮ ᱫᱩᱵ ᱫᱟᱭᱤᱭᱮ, ᱮᱱ ᱡᱟᱭᱜᱟ ᱨᱮ ᱥᱤᱠᱨᱩᱛᱤ ᱠᱟᱯᱮ ᱱᱟᱢᱤᱭᱟ, ᱤᱱᱛᱟᱨ ᱮᱢᱮᱞᱮ ᱮᱢᱯᱤ ᱠᱟᱯᱮ ᱵᱟᱭ ᱫᱟᱭᱩᱣᱟ᱾ ᱮᱱ ᱫᱚ ᱤᱱᱟ ᱠᱚ ᱩᱲᱩ ᱠᱮᱛᱮ ᱦᱟᱜᱟ ᱠᱚ ᱟᱵᱩᱣᱮ ᱥᱚᱢᱟᱡᱽ, ᱟᱵᱩᱣᱮ ᱫᱚᱥᱛᱩᱨ ᱯᱚᱨᱚᱢᱯᱚᱨᱟ ᱫᱚ ᱟᱯᱮ ᱢᱟᱱ ᱠᱚ ᱛᱟᱨ ᱨᱮᱜᱮ᱾ ᱠᱤᱱᱛᱩ ᱟᱯᱮ ᱢᱟᱱ ᱠᱚ ᱡᱩᱫᱤ ᱟᱞᱮ ᱯᱮ ᱥᱚᱦᱚᱡᱳᱜᱽ ᱞᱮᱭᱟ, ᱫᱤᱸᱜᱟ ᱞᱮᱭᱟ, ᱮᱸᱰᱮ ᱫᱚ ᱱᱤᱱᱟ ᱠᱚ ᱟᱭᱟᱨ ᱯᱟᱛᱮ ᱥᱮᱱᱩᱣᱟ, ᱚᱸᱰᱚ ᱥᱤᱠᱨᱩᱛᱤ ᱱᱟᱢᱮ ᱞᱟᱹᱜᱤᱫ ᱟᱯᱮ ᱥᱚᱦᱚᱡᱳᱜᱽ ᱮᱢᱟ ᱞᱮᱯᱮ᱾ ᱚᱸᱰᱚ ᱡᱩᱫᱤ ᱥᱚᱦᱚᱡᱳᱜᱽ ᱚᱸᱰᱚ ᱫᱤᱸᱜᱟ ᱠᱟᱯᱮ ᱮᱢᱟ ᱞᱮᱭᱟ, ᱦᱟᱜᱟ ᱚᱸᱰᱚ ᱢᱤᱥᱤ ᱠᱚ, ᱪᱮ ᱮᱢᱮᱞᱮ ᱚᱸᱰᱚ ᱮᱢᱯᱤ ᱠᱚ, ᱮᱸᱰᱮ ᱫᱚ ᱮᱥᱩ ᱫᱩᱠᱩ ᱜᱮ ᱞᱟᱜᱟᱭᱟ᱾ ᱟᱜᱟᱢᱤ ᱫᱤᱱ ᱨᱮ ᱚᱸᱰᱚ ᱜᱮ ᱡᱳᱨᱫᱟᱨ ᱟᱱᱫᱳᱞᱚᱱ ᱦᱩᱵᱟᱣᱟ, ᱚᱸᱰᱚ ᱡᱳᱨᱫᱟᱨ ᱞᱟᱲᱟᱭ ᱦᱩᱵᱟᱣᱟ᱾ ᱱᱤᱭᱟᱹ ᱜᱮ ᱟᱞᱮ ᱦᱚ ᱦᱩᱫᱮ ᱯᱮᱛᱮ, ᱦᱚ ᱥᱚᱢᱟᱡᱽ ᱯᱟᱭᱛᱮ ᱥᱟᱵᱤ ᱠᱚᱜᱮ ᱠᱟᱡᱤ ᱛᱟᱭᱤᱱ ᱛᱮᱱᱮ᱾ ᱥᱚᱨᱠᱟᱨ ᱠᱟᱭ ᱟᱭᱩᱢᱮ ᱛᱟᱱᱟ ᱢᱮᱱᱛᱮ ᱜᱮ ᱵᱟᱨ ᱵᱟᱨ ᱞᱮ ᱥᱮᱱ ᱛᱟᱱᱟ, ᱵᱟᱨ ᱵᱟᱨ ᱞᱮ ᱠᱟᱡᱤ ᱛᱟᱱᱮ, ᱪᱤᱴᱷᱤ ᱛᱮᱨᱮᱭᱚ, ᱥᱮᱱᱱᱟᱢ ᱠᱮ ᱛᱮᱨᱮᱭᱚ, ᱨᱟᱞᱤ ᱠᱮ ᱛᱮᱨᱮᱭᱚ, ᱤᱱᱛᱟ ᱫᱷᱟᱨᱱᱟ ᱨᱮ ᱫᱩᱵᱠᱮᱱ ᱛᱮᱨᱮᱭᱚ, ᱵᱟᱨ ᱵᱟᱨ ᱮᱱ ᱠᱟᱡᱤ ᱜᱮ ᱟᱞᱮ ᱥᱚᱨᱠᱟᱨᱟᱜ ᱞᱩᱛᱩᱨ ᱨᱮ ᱵᱮᱴᱟᱭ ᱛᱮᱭᱟᱜ ᱞᱮ ᱥᱟᱱᱟᱝ ᱛᱟᱱᱟ, ᱵᱮᱴᱟᱢ ᱛᱟᱱᱟ, ᱢᱮᱱᱫᱚ ᱥᱚᱨᱠᱟᱨ ᱤᱱᱟ ᱠᱟᱭ ᱟᱭᱩᱢᱮ ᱛᱟᱱᱟ, ᱠᱟᱭ ᱢᱟᱱᱟ ᱛᱤᱝ ᱛᱮᱱᱮ ᱟᱹᱫᱤᱵᱟᱹᱥᱤ ᱩᱱᱠᱩᱣᱟᱜ ᱫᱟᱹᱵᱤ᱾ ᱱᱤᱢᱤᱱ ᱯᱩᱨᱮ ᱟᱹᱫᱤᱵᱟᱹᱥᱤ ᱠᱚ ᱢᱮᱱᱟᱜ ᱟᱵᱚ ᱱᱚᱨᱛᱷ ᱳᱰᱤᱥᱟ, ᱯᱩᱨᱟᱹ ᱳᱰᱤᱥᱟ ᱨᱮ 10 ᱛᱮ 12 ᱡᱤᱞᱟ ᱨᱮ ᱢᱮᱱᱟᱜ ᱟᱵᱚ, ᱢᱮᱱᱫᱚ ᱥᱚᱨᱠᱟᱨ ᱡᱮᱦᱮᱛᱩ ᱠᱟᱡᱤ ᱠᱟᱭ ᱟᱭᱩᱢ ᱛᱮᱱᱮ, ᱤᱱᱟ ᱢᱮᱱᱛᱮ ᱛᱮᱥᱤᱝ ᱞᱮᱠᱟᱱ ᱯᱚᱫᱚᱠᱷᱮᱯ ᱠᱚ ᱦᱩᱵᱟᱣ ᱛᱟᱱᱟ᱾ ᱡᱩᱫᱤ ᱥᱚᱨᱠᱟᱨ ᱱᱤᱱᱟ ᱢᱤᱰᱚ ᱡᱮᱱᱩᱭᱤᱱ ᱫᱟᱹᱵᱤ ᱛᱮᱱᱮ, ᱥᱟᱵᱮᱱ ᱠᱚᱣᱟᱜ ᱡᱚᱛᱷᱟᱨᱛᱷᱚ ᱫᱟᱹᱵᱤ ᱛᱮᱱᱮ, ᱱᱮᱱ ᱫᱟᱹᱵᱤ ᱡᱩᱫᱤ ᱠᱟᱭ ᱢᱟᱱᱟ ᱛᱤᱝᱮ, ᱮᱱ ᱨᱮᱫᱚ ᱤᱱᱟ ᱨᱮᱭᱟᱜ ᱯᱨᱚᱛᱤᱯᱷᱚᱞᱚᱱ ᱥᱚᱨᱠᱟᱨ ᱪᱮᱛᱟᱱ ᱨᱮ ᱦᱤᱡᱩᱜ ᱛᱟᱱ ᱫᱤᱱ ᱨᱮ ᱦᱩᱵᱟᱣᱟ᱾ 24 ᱤᱞᱮᱠᱥᱚᱱ ᱨᱮ ᱦᱚ ᱵᱷᱟᱥᱟ ᱥᱟᱢᱤᱞᱚᱜ ᱞᱟᱹᱜᱤᱫ ᱛᱮ ᱩᱯᱩᱱᱤᱭᱟᱹ ᱪᱮ ᱢᱚᱭᱟᱝ ᱮᱢᱮᱞᱮ ᱟᱯᱮ ᱵᱤᱫᱷᱟᱱ ᱥᱚᱵᱷᱟ ᱯᱮ ᱵᱷᱮᱡᱟ ᱟᱠᱟᱫ ᱠᱚᱣᱟ᱾ ᱱᱟᱜ ᱛᱚ 2 ᱥᱮᱨᱢᱟ ᱟᱫᱷᱟ ᱦᱩᱭᱩᱜ ᱵᱟᱭᱱᱟ, ᱩᱱᱠᱩ ᱵᱤᱫᱷᱟᱱ ᱥᱚᱵᱷᱟ ᱨᱮ ᱪᱤᱱᱟᱜ ᱱᱤᱭᱟᱹ ᱥᱚᱨᱚ ᱵᱟᱠᱚ ᱯᱩᱨᱚᱱ ᱛᱮ, ᱪᱤᱱᱟᱜ ᱵᱤᱱ ᱠᱟᱡᱤ? ᱤᱱᱟᱜᱮ ᱮᱥᱩ ᱫᱩᱠᱩ ᱨᱮᱭᱟᱜ ᱠᱟᱡᱤ᱾ ᱟᱞᱮ ᱮᱥᱩ ᱟᱥᱟ ᱠᱮᱫ ᱛᱮ ᱦᱚ ᱥᱚᱢᱟᱡᱽ ᱯᱟᱭᱛᱮ, ᱦᱚ ᱥᱚᱢᱟᱡᱽ ᱮᱨᱤᱭᱟ ᱨᱮ ᱟᱞᱮ ᱠᱚᱢ ᱥᱮ ᱠᱚᱢ 12-13 ᱴᱩ ᱥᱤᱴ ᱢᱮᱱᱟᱜ᱾ ᱚᱠᱚᱱ ᱥᱤᱴ ᱨᱮ ᱦᱚ ᱠᱚᱣᱟᱜ ᱵᱷᱳᱴ ᱢᱤᱫᱴᱮᱱ ᱱᱤᱨᱱᱟᱭᱚᱠ ᱵᱷᱳᱴ ᱛᱟᱱᱟ᱾ ᱦᱚ ᱠᱚ ᱚᱠᱚᱱ ᱯᱟ ᱛᱮᱠᱚ ᱵᱷᱳᱴ ᱤᱭᱟ, ᱮᱱᱛᱟ ᱨᱮᱜᱮ 12-13 ᱴᱩ ᱮᱢᱮᱞᱮ ᱠᱚ ᱫᱟᱭᱚᱜ ᱛᱮᱭᱟᱜ ᱢᱮᱱᱟᱜᱼᱟ᱾ ᱮᱥᱩ ᱟᱥᱟ ᱠᱮᱰᱮ ᱛᱮ ᱯᱨᱟᱭ ᱥᱟᱵᱮᱱ ᱡᱟᱭᱜᱟ ᱨᱮᱜᱮ ᱱᱟ ᱚᱠᱚᱱᱤ ᱥᱚᱨᱠᱟᱨ ᱨᱮ ᱢᱮᱱᱟᱜ ᱠᱤᱱᱮ, ᱵᱟ ᱪᱷᱟᱯ ᱨᱮᱱ ᱠᱤᱱ ᱵᱤᱡᱮᱯᱤ ᱥᱚᱨᱠᱟᱨ ᱨᱮᱱ ᱟᱠᱚᱣᱟᱜ ᱵᱤᱫᱷᱟᱭᱚᱠ ᱠᱚ ᱥᱟᱵᱮᱱ ᱯᱟ ᱨᱮᱠᱚ ᱫᱤᱸᱜᱟ ᱮᱢᱟᱫ ᱠᱚᱣᱟ ᱵᱷᱳᱴ, ᱚᱸᱰᱮ ᱮᱥᱩ ᱞᱟᱞᱤ ᱛᱮᱠᱚ ᱫᱟᱭᱤ ᱪᱤᱠᱮᱫ ᱠᱚᱣᱟ, ᱥᱚᱨᱠᱟᱨ ᱦᱚᱸ ᱦᱤᱡᱩᱜ ᱤᱭᱟᱹᱱᱮ᱾ ᱢᱮᱱᱫᱚ ᱚᱠᱚᱱ ᱠᱟᱡᱤ ᱜᱮ ᱥᱤᱫᱷᱟᱹ ᱫᱷᱚᱨᱢᱮᱱᱫᱨᱚ ᱯᱨᱚᱫᱷᱟᱱ ᱪᱤᱢᱤᱛᱮ ᱵᱤᱨᱳᱫᱷ ᱨᱮᱠᱤᱱ ᱛᱟᱭ ᱠᱤᱱᱟ, ᱮᱢᱤᱛᱮ ᱫᱚ ᱟᱞᱮ ᱦᱚᱸᱞᱮ ᱥᱮᱱ ᱞᱮᱱᱟ, ᱤᱱᱛᱟ ᱜᱨᱩᱦᱚ ᱢᱚᱱᱛᱨᱤ ᱛᱮ ᱠᱚ ᱵᱮᱴᱟ ᱞᱮᱱᱟ, ᱢᱤᱫ ᱫᱚ ᱵᱟᱦᱟᱨ ᱥᱴᱮᱴᱢᱮᱱᱴ ᱠᱤᱱ ᱠᱟᱡᱤ ᱛᱮᱱ ᱛᱟᱭ ᱠᱤᱱᱟ, ᱠᱟᱜᱮ ᱦᱚ ᱵᱷᱟᱥᱟ ᱥᱤᱠᱨᱤᱛᱤ ᱱᱟᱢᱮ ᱫᱚᱨᱠᱟᱨᱟ᱾ ᱟᱹᱠᱤᱱ ᱠᱮᱱᱫᱨᱚ ᱨᱮᱠᱤᱱ ᱦᱤᱡᱩᱜ ᱮᱱᱟ, ᱪᱮᱱᱟᱣ ᱠᱟᱠᱤᱱ ᱠᱟᱡᱤ ᱛᱮᱱᱮ᱾ ᱱᱤᱱᱛᱟ ᱨᱮᱦᱚᱸ ᱪᱤᱢᱤᱛᱮ ᱚᱯᱳᱡᱤᱥᱚᱱ ᱨᱮᱠᱚ ᱛᱟᱭ ᱠᱤᱱᱟ ᱵᱤᱡᱮᱯᱤ ᱵᱟᱞᱟ ᱠᱚ, ᱢᱤᱫ ᱫᱚᱠᱚ ᱠᱟᱡᱤ ᱛᱮᱱ ᱛᱟᱭ ᱠᱤᱱᱟ᱾ ᱟᱫᱚ ᱱᱟ ᱪᱤᱱᱛᱟᱹ ᱥᱚᱨᱠᱟᱨ ᱨᱮᱠᱚ ᱦᱤᱡᱩᱜ ᱮᱱᱟ, ᱱᱮᱱ ᱠᱟᱡᱤ ᱠᱟᱠᱚ ᱠᱟᱡᱤ ᱛᱮᱱᱮ, ᱤᱱᱟ ᱜᱮ ᱥᱩ ᱫᱩᱠᱩ ᱨᱮᱭᱟᱜ ᱠᱟᱡᱤ᱾ ᱟᱫᱚ ᱟᱞᱮ ᱤᱱᱟ ᱦᱚᱸᱞᱮ ᱠᱟᱡᱤ ᱛᱮᱱᱮ, ᱡᱩᱫᱤ ᱵᱤᱡᱮᱯᱤ ᱥᱚᱨᱠᱟᱨ ᱱᱤᱠᱟ ᱥᱟᱱᱟᱝ ᱛᱟᱱᱟ ᱠᱟᱧ ᱵᱟᱭᱮ ᱢᱮᱱᱮ ᱨᱮᱫᱚ ᱠᱟᱡᱤ ᱨᱮᱸᱜᱟ ᱦᱟᱛᱟ ᱠᱟ᱾ ᱡᱩᱫᱤ ᱠᱟᱭ ᱢᱟᱵᱩ ᱦᱚᱱ ᱠᱚ ᱥᱟᱢᱟᱜᱮ ᱯᱮ ᱱᱤᱨᱵᱟᱪᱚᱱ ᱛᱟᱱᱟ, ᱪᱤᱱᱟ ᱨᱮ ᱟᱵᱩ ᱱᱤᱨᱞᱟᱜᱟᱱᱟ? ᱮᱴᱟᱜ ᱦᱚᱨᱟ ᱠᱚᱵᱚ ᱱᱟᱢ ᱡᱚᱢᱟ ᱟᱱᱫᱳᱞᱚᱱ ᱛᱮᱭᱟ᱾ ᱡᱩᱫᱤ ᱠᱟᱭ ᱵᱟᱭᱮ ᱮᱱ ᱫᱚ ᱠᱟ ᱜᱮ ᱢᱮᱛᱟ ᱵᱩᱠᱮ᱾ ᱱᱤᱱᱟ ᱢᱟ ᱢᱟᱨᱟᱝ ᱠᱟᱡᱤ ᱫᱚ ᱠᱟ ᱜᱮ᱾ ᱢᱤᱭᱮᱱ ᱳᱰᱤᱥᱟ ᱵᱷᱟᱥᱟ ᱟᱭᱤᱱ ᱡᱚ 1962 ᱪᱤ 65 ᱨᱮ ᱵᱟᱭ ᱞᱮᱱᱟ, ᱮᱱᱮ ᱨᱮ ᱡᱩᱠᱟ ᱯᱚᱨᱤᱵᱚᱨᱛᱚᱱ ᱦᱚᱵᱟᱣᱟ, ᱯᱚᱨᱤᱵᱚᱨᱛᱚᱱ ᱠᱮᱛᱮ ᱠᱚ ᱚᱞ ᱱᱚᱛᱟ, ᱦᱚ ᱵᱷᱟᱥᱟ ᱫᱤᱛᱤᱭᱚ ᱨᱟᱡᱽᱵᱷᱟᱥᱟ ᱥᱤᱠᱨᱤᱛᱤ ᱱᱟᱢ ᱠᱤᱰᱟ᱾ ᱚᱸᱰᱚ ᱱᱮᱱ ᱱᱮᱱ ᱡᱟᱭᱜᱟ ᱨᱮ ᱤᱱᱟ ᱞᱟᱜᱩ ᱦᱩᱭᱮ᱾ ᱢᱚᱭᱩᱨᱵᱷᱚᱸᱡᱽ ᱨᱮ ᱞᱟᱜᱩ ᱦᱩᱭᱮ, ᱠᱮᱣᱚᱱᱡᱷᱚᱨ ᱨᱮ ᱞᱟᱜᱩ, ᱱᱤᱢᱤᱱᱮᱝ ᱠᱚ ᱚᱞ ᱠᱮ ᱨᱮᱜᱮ ᱦᱚᱵᱟᱣᱟ᱾ ᱦᱩᱰᱤᱧ ᱞᱮᱠᱟᱱ ᱟᱭᱤᱱ ᱨᱮᱭᱟᱜ ᱥᱚᱝᱥᱳᱫᱷᱚᱱ ᱤᱱᱟ ᱞᱟᱹᱜᱤᱫ ᱛᱮᱫᱚ ᱫᱩᱭ ᱛᱨᱩᱛᱤᱭᱟᱝᱥᱚ ᱢᱮᱡᱚᱨᱤᱴᱤ ᱦᱚᱸ ᱠᱟ ᱫᱚᱨᱠᱟᱨᱟ᱾ ᱥᱚᱨᱠᱟᱨ ᱥᱟᱱᱟᱝ ᱨᱮᱫᱚ ᱟᱠᱚ ᱪᱤᱢᱤᱱᱮᱝ ᱢᱮᱱᱟᱜᱼᱟ, ᱤᱢᱤᱱᱮᱝ ᱛᱮᱜᱮ ᱠᱚ ᱵᱟᱭ ᱫᱟᱹᱭᱤᱭᱮ᱾ ᱢᱮᱱᱫᱚ ᱳᱰᱤᱥᱟ ᱨᱮ ᱡᱩᱫᱤ ᱟᱹᱫᱤᱵᱟᱹᱥᱤ ᱠᱚᱣᱟᱜ ᱦᱚᱸ ᱢᱤᱫ ᱥᱟᱸᱜᱮ ᱨᱮ ᱢᱮᱱᱟᱜ ᱟᱵᱩᱣᱮ, ᱟᱵᱩᱣᱮ ᱵᱷᱟᱥᱟ, ᱟᱵᱩᱣᱮ ᱥᱚᱝᱥᱠᱨᱤᱛᱤ, ᱟᱵᱩᱣᱮ ᱯᱚᱨᱚᱢᱯᱚᱨᱟ ᱥᱟᱵᱮᱱ ᱵᱟᱪᱟᱣ ᱫᱚᱨᱠᱟᱨᱟ᱾ ᱢᱮᱱᱫᱚ ᱳᱰᱤᱭᱟ ᱚᱥᱢᱤᱛᱟ ᱧᱩᱛᱩᱢ ᱛᱮ ᱡᱩᱫᱤ ᱢᱤᱭᱮᱱ ᱵᱷᱟᱥᱟ ᱜᱮᱵᱚ ᱟᱭᱮᱨ ᱯᱟᱭᱟ, ᱮᱱ ᱨᱮᱫᱚ ᱪᱩᱭᱞᱟᱹ ᱳᱰᱤᱥᱟ ᱫᱚ ᱟᱭᱮᱨ ᱯᱟ ᱛᱮ ᱠᱟ ᱥᱮᱱᱚᱜᱼᱟ, ᱚᱸᱰᱮ ᱳᱰᱤᱥᱟ ᱨᱮᱱ ᱦᱚᱲ ᱠᱚ ᱥᱟᱱᱛᱤ ᱛᱮ ᱠᱟᱠᱚ ᱛᱟᱭᱚᱜᱼᱟ᱾